ᱛᱚ ᱥᱟᱱᱟᱢ ᱠᱚᱜᱮ ᱡᱚᱦᱟᱨ᱾ ᱛᱮᱦᱮᱧᱟᱜ ᱵᱷᱤᱰᱤᱭᱳ ᱨᱮ ᱡᱟᱦᱟᱸ ᱞᱤᱧ ᱥᱟᱯᱲᱟᱣ ᱠᱟᱜᱼᱟ, ᱚᱱᱟ ᱫᱚ ᱦᱩᱭᱩᱜ ᱠᱟᱱᱟ ᱟᱵᱚ ᱥᱟᱱᱛᱟᱲᱤ ᱯᱷᱚᱱᱴᱥ ᱢᱤᱫᱴᱟᱝ ᱞᱤᱧ ᱟᱯᱞᱳᱰ ᱞᱮᱫ ᱛᱟᱦᱮᱸᱫ ᱠᱤᱪᱷᱩ ᱫᱤᱱ ᱯᱚᱨ ᱯᱚᱨ, ᱡᱟᱦᱟᱸ ᱟᱹᱞᱤᱧ ᱱᱤᱡᱮ ᱞᱤᱧ ᱰᱮᱵᱷᱞᱚᱯ ᱞᱮᱫ ᱛᱟᱦᱮᱸᱫ, ᱟᱹᱞᱤᱧ ᱱᱤᱡᱮ ᱞᱤᱧ ᱵᱮᱱᱟᱣ ᱞᱮᱫ ᱛᱟᱦᱮᱸᱫ ᱚᱱᱟ ᱯᱷᱚᱱᱴᱥ, ᱚᱱᱟ ᱨᱮᱱᱟᱜ ᱡᱤᱯ ᱯᱷᱟᱭᱤᱞ ᱡᱟᱦᱟᱸ ᱵᱟᱠᱚ ᱟᱱᱡᱤᱯ ᱫᱟᱲᱮᱭᱟᱜ ᱠᱟᱱᱟ, ᱚᱱᱟ ᱠᱷᱟᱹᱛᱤᱨ ᱛᱮ ᱛᱮᱦᱮᱧ ᱵᱷᱤᱰᱤᱭᱳ ᱞᱤᱧ ᱟᱹᱜᱩ ᱠᱮᱜᱼᱟ᱾ ᱜᱚᱢᱠᱮ ᱠᱚᱠᱚ ᱠᱚᱢᱮᱱᱴ ᱞᱮᱫ ᱛᱟᱹᱞᱤᱧ ᱛᱟᱦᱮᱸᱫ ᱡᱮ ᱟᱹᱵᱤᱱ ᱢᱤᱫᱴᱟᱝ ᱵᱷᱤᱰᱤᱭᱳ ᱵᱮᱱᱟᱣ ᱵᱤᱱ, ᱚᱱᱟ ᱪᱮᱫ ᱞᱮᱠᱟ ᱨᱮᱞᱮ ᱟᱱᱡᱤᱯ ᱫᱟᱲᱮᱭᱟᱜᱼᱟ, ᱮᱱᱠᱷᱟᱱ ᱡᱚᱛᱚ ᱦᱚᱲ ᱥᱩᱵᱤᱫᱷᱟᱜ ᱟᱠᱚ᱾ ᱛᱚ ᱚᱱᱟ ᱠᱷᱟᱹᱛᱤᱨ ᱛᱮ ᱛᱮᱦᱮᱧ ᱵᱷᱤᱰᱤᱭᱳ ᱞᱤᱧ ᱟᱹᱜᱩ ᱠᱟᱜᱼᱟ, ᱚᱱᱟ ᱯᱩᱨᱟᱹ ᱯᱷᱩᱞ ᱧᱮᱞ ᱛᱟᱵᱚᱱ ᱯᱮ, ᱮᱱᱠᱷᱟᱱ ᱯᱮ ᱧᱮᱞ ᱵᱟᱲᱟᱭ ᱫᱟᱲᱮᱭᱟᱜᱼᱟ, ᱵᱟᱝᱠᱷᱟᱱ ᱵᱟᱯᱮ ᱵᱩᱡᱷᱟᱹᱣ ᱫᱟᱲᱮᱭᱟᱜᱼᱟ᱾ ᱛᱚ ᱯᱩᱭᱞᱩ ᱨᱮ ᱪᱟᱞᱟᱜ ᱛᱟᱵᱚᱱ ᱯᱮ ᱯᱞᱮ ᱥᱴᱳᱨ᱾ ᱯᱞᱮ ᱥᱴᱳᱨ ᱠᱷᱚᱱᱟᱜ ᱟᱯᱮ ᱚᱱᱟ ᱮᱯᱞᱤᱠᱮᱥᱚᱱ ᱤᱱᱥᱴᱚᱞ ᱯᱮ ᱢᱟᱲᱟᱝ᱾ ᱚᱱᱟ ᱮᱯᱞᱤᱠᱮᱥᱚᱱ ᱨᱮᱱᱟᱜ ᱧᱩᱛᱩᱢ ᱦᱩᱭᱩᱜ ᱠᱟᱱᱟ ᱡᱮᱰ ᱟᱨᱪᱤᱵᱚᱨ, ᱡᱮᱰ ᱟᱨ ᱟᱨᱪᱤᱵᱚᱨ᱾ ᱡᱮᱰ ᱟᱨᱪᱤᱵᱚᱨ ᱥᱟᱨᱪ ᱠᱮᱜᱼᱟ ᱯᱮ᱾ ᱛᱚ ᱱᱚᱜᱼᱚ ᱱᱚᱣᱟ ᱮᱯᱞᱤᱠᱮᱥᱚᱱ ᱡᱟᱦᱟᱸ ᱟᱹᱞᱤᱧ ᱫᱚᱞᱤᱧ ᱤᱱᱥᱴᱚᱞ ᱴᱷᱤᱠ ᱞᱮᱫ ᱛᱟᱦᱮᱸ ᱠᱟᱱᱟ, ᱤᱱᱥᱴᱚᱞ ᱴᱷᱤᱠ ᱠᱟᱜ ᱞᱤᱧ, ᱟᱯᱰᱮᱴ ᱮ ᱫᱮᱠᱷᱟᱭᱟ, ᱟᱹᱞᱤᱧ ᱞᱤᱧ ᱟᱯᱰᱮᱴ ᱧᱚᱜᱟ᱾ ᱡᱟᱥᱴ ᱢᱤᱱᱤᱴ, ᱤᱱᱥᱴᱚᱞᱚᱜ ᱠᱟᱱᱟ᱾ ᱛᱚ ᱱᱤᱛᱚᱜ ᱞᱤᱧ ᱳᱯᱮᱱᱟ, ᱳᱯᱮᱱ ᱠᱮᱜᱼᱟ ᱞᱤᱧ᱾ ᱱᱚᱣᱟ ᱢᱤᱫᱴᱤᱡ ᱮᱥᱮᱥ ᱮ ᱠᱷᱚᱡᱽ ᱠᱟᱱᱟ, ᱠᱟᱹᱴᱤᱡ ᱱᱚᱣᱟ ᱮᱞᱟᱣ ᱛᱟᱵᱚᱱ ᱯᱮ, ᱛᱟᱨᱯᱚᱨᱮ ᱵᱮᱠ᱾ ᱛᱚ ᱳᱯᱮᱱ ᱞᱮᱠᱷᱟᱱ, ᱛᱚ ᱱᱚᱰᱮ ᱚᱱᱟ ᱢᱟ ᱰᱟᱭᱨᱮᱠᱴ ᱞᱤᱧ ᱳᱯᱮᱱ ᱠᱮᱜᱼᱟ᱾ ᱛᱚ ᱴᱷᱤᱠ ᱜᱮᱭᱟ, ᱚᱱᱟ ᱮᱯᱞᱤᱠᱮᱥᱚᱱ ᱠᱷᱚᱱ ᱜᱮᱞᱤᱧ ᱪᱟᱞᱟᱜ ᱠᱟᱱᱟ᱾ ᱞᱟᱥᱴ ᱨᱮ ᱢᱮᱱᱟᱜ ᱫᱚ ᱡᱮᱰ ᱟᱨᱪᱤᱵᱚᱨ᱾ ᱡᱮᱰ ᱟᱨᱪᱤᱵᱚᱨ ᱳᱯᱮᱱ ᱞᱮᱠᱷᱟᱱ ᱱᱚᱝᱠᱟ ᱦᱤᱡᱩᱜᱼᱟ ᱤᱱᱴᱟᱨᱯᱷᱮᱥ᱾ ᱛᱚ ᱱᱚᱝᱠᱟ ᱚᱱᱟ ᱯᱷᱳᱞᱰᱟᱨ ᱨᱮ ᱫᱮᱠᱷᱟᱣᱟ᱾ ᱛᱚ ᱚᱱᱟ ᱱᱟᱦᱟᱜ, ᱚᱱᱟ ᱯᱷᱚᱱᱴ ᱨᱮᱱᱟᱜ ᱡᱤᱯ ᱯᱷᱟᱭᱤᱞ ᱚᱠᱟ ᱨᱮᱯᱮ ᱰᱟᱣᱩᱱᱞᱳᱰ ᱟᱠᱟᱫ ᱛᱟᱵᱚᱱᱟ, ᱰᱟᱣᱩᱱᱞᱳᱰ ᱯᱷᱟᱭᱤᱞ ᱨᱮ ᱛᱟᱦᱮᱸ ᱠᱚᱜᱼᱟ ᱱᱤᱦᱟᱹᱛᱤ᱾ ᱛᱚ ᱟᱯᱮ ᱱᱚᱰᱮ ᱠᱷᱚᱱᱟᱜ ᱰᱟᱣᱩᱱᱞᱳᱰ ᱯᱷᱳᱞᱰᱟᱨ ᱪᱟᱞᱟᱜ ᱛᱟᱵᱚᱱ ᱯᱮ᱾ ᱱᱚᱰᱮ ᱠᱷᱚᱱᱟᱜ ᱰᱟᱣᱩᱱᱞᱳᱰ ᱯᱷᱳᱞᱰᱟᱨ ᱨᱮ ᱪᱟᱞᱟᱜ ᱛᱟᱵᱚᱱ ᱯᱮ᱾ ᱰᱟᱣᱩᱱᱞᱳᱰ ᱯᱷᱳᱞᱰᱟᱨ ᱨᱮ ᱪᱟᱞᱟᱣ ᱞᱮᱱᱠᱷᱟᱱ ᱫᱚ ᱟᱹᱞᱤᱧ ᱰᱚᱠᱩᱢᱮᱱᱴ ᱞᱤᱧ ᱵᱚᱞᱚᱱᱟ, ᱰᱟᱣᱩᱱᱞᱳᱰ ᱞᱤᱧ ᱪᱟᱞᱟᱜᱼᱟ᱾ ᱰᱟᱣᱩᱱᱞᱳᱰ ᱯᱷᱳᱞᱰᱟᱨ ᱨᱮ ᱰᱟᱣᱩᱱᱞᱳᱰ᱾ ᱛᱚ ᱱᱚᱰᱮ ᱞᱤᱧ ᱧᱮᱞᱟ ᱢᱩᱨᱢᱩ ᱪᱤᱠᱤ ᱯᱷᱚᱱᱴᱥ ᱚᱠᱟᱨᱮ ᱱᱚᱜᱼᱚᱭ ᱦᱮᱱᱟᱜᱼᱟ, ᱪᱤᱱᱦᱟᱹᱣ ᱫᱟᱲᱮᱭᱟᱜ ᱠᱟᱱ ᱜᱮᱭᱟ ᱯᱮ, ᱢᱩᱨᱢᱩ ᱪᱤᱠᱤ ᱡᱤᱯ ᱯᱷᱟᱭᱤᱞ ᱚᱞ ᱟᱠᱟᱱᱟ᱾ ᱛᱚ ᱚᱸᱰᱮ ᱞᱤᱧ ᱠᱞᱤᱠᱟ᱾ ᱠᱞᱤᱠ ᱞᱮᱠᱷᱟᱱ, ᱚᱱᱟ ᱪᱮᱛᱟᱱ ᱨᱮ ᱠᱞᱤᱠ ᱞᱮᱠᱷᱟᱱ ᱱᱚᱝᱠᱟ ᱚᱞ ᱦᱤᱡᱩᱜᱼᱟ᱾ ᱱᱚᱝᱠᱟ ᱦᱤᱡᱩᱜᱼᱟ, ᱢᱟᱱᱮ ᱯᱩᱭᱞᱩ ᱨᱮ ᱵᱷᱤᱭᱩ, ᱮᱠᱥᱴᱨᱟᱠᱴ ᱦᱮᱭᱟᱨ, ᱚᱱᱟ ᱡᱟᱦᱟᱸ ᱚᱞ ᱟᱠᱟᱱᱟ, ᱮᱠᱥᱴᱨᱟᱠᱴ ᱦᱮᱭᱟᱨ ᱨᱮ ᱠᱞᱤᱠ ᱞᱮᱠᱷᱟᱱ ᱚᱱᱟ ᱯᱷᱳᱞᱰᱟᱨ ᱵᱷᱤᱛᱤᱨ ᱨᱮᱜᱮ ᱮᱠᱥᱴᱨᱟᱠᱴᱚᱜᱼᱟ᱾ ᱢᱟᱱᱮ ᱱᱚᱣᱟ ᱰᱟᱣᱩᱱᱞᱳᱰ ᱯᱷᱳᱞᱰᱟᱨ ᱵᱷᱤᱛᱤᱨ ᱨᱮᱜᱮ ᱮᱠᱥᱴᱨᱟᱠᱴᱚᱜᱼᱟ᱾ ᱛᱟᱨᱯᱚᱨᱮ ᱮᱠᱥᱴᱨᱟᱠᱴ ᱴᱩ ᱠᱷᱟᱱ ᱫᱚ ᱢᱤᱫᱴᱟᱝ ᱟᱞᱜᱟ ᱧᱩᱛᱩᱢ ᱵᱤᱱ ᱮᱢᱟ, ᱟᱨ ᱮᱠᱥᱴᱨᱟᱠᱴ ᱞᱟᱛᱟᱨ ᱞᱮᱱᱠᱷᱟᱱ ᱫᱚ ᱮᱠᱥᱴᱨᱟᱠᱴ ᱨᱮᱜᱮ ᱠᱞᱤᱠ ᱛᱟᱵᱚᱱ ᱯᱮ, ᱮᱠᱥᱴᱨᱟᱠᱴ ᱨᱮ᱾ ᱮᱠᱥᱴᱨᱟᱠᱴ ᱨᱮ ᱠᱞᱤᱠ ᱞᱮᱠᱷᱟᱱ ᱱᱚᱝᱠᱟ ᱦᱤᱡᱩᱜᱼᱟ, ᱱᱚᱝᱠᱟ ᱮᱠᱥᱴᱨᱟ ᱫᱮᱠᱷᱟᱣᱟᱭ᱾ ᱛᱚ ᱞᱟᱛᱟᱨ ᱨᱮᱱᱟᱜ ᱮᱨᱳ ᱰᱟᱣᱩᱱ ᱪᱤᱱᱦᱟᱹ ᱦᱚᱸᱭ ᱮᱢ ᱟᱠᱟᱫᱼᱟ᱾ ᱛᱚ ᱚᱱᱟ ᱡᱩᱫᱤ ᱮᱢ ᱠᱮᱜᱼᱟ, ᱪᱮᱛᱟᱱ ᱨᱮ ᱱᱟᱰᱮ ᱚᱞ ᱟᱠᱟᱱ ᱫᱚ ᱰᱟᱣᱩᱱᱞᱳᱰ, ᱚᱱᱟ ᱚᱸᱰᱮ ᱥᱴᱳᱨᱮᱡᱽ ᱮᱢᱩᱞᱮᱴᱮᱰ, ᱚᱱᱟ ᱚᱸᱰᱮ ᱚᱞ ᱟᱠᱟᱱ ᱫᱚ, ᱚᱸᱰᱮ ᱚᱱᱟ ᱪᱮᱛᱟᱱ ᱨᱮ ᱠᱞᱤᱠ ᱛᱟᱵᱚᱱ ᱯᱮ᱾ ᱚᱱᱟ ᱪᱮᱛᱟᱱ ᱨᱮ ᱠᱞᱤᱠ ᱞᱮᱠᱷᱟᱱ ᱫᱚ ᱯᱷᱟᱥᱴ ᱨᱮ ᱰᱤᱵᱷᱟᱭᱤᱥ ᱢᱮᱢᱳᱨᱤ ᱫᱮᱠᱷᱟᱣ ᱠᱟᱜᱼᱟ, ᱚᱱᱟ ᱰᱤᱵᱷᱟᱭᱤᱥ ᱢᱮᱢᱳᱨᱤ ᱨᱮ ᱠᱞᱤᱠ ᱛᱟᱵᱚᱱ ᱯᱮ᱾ ᱟᱯᱟᱱ ᱟᱹᱯᱤᱱ ᱫᱚ ᱦᱟᱸᱜ ᱡᱚᱛᱚ ᱦᱚᱲᱟᱜ ᱫᱚ ᱥᱚᱢᱟᱱ ᱵᱟᱭ ᱫᱮᱠᱷᱟᱣᱟ, ᱟᱞᱟᱜᱽ ᱟᱞᱟᱜᱽ ᱜᱮ ᱫᱮᱠᱷᱟᱣᱟ᱾ ᱮᱱᱠᱷᱟᱱ ᱟᱯᱮ ᱨᱤᱠᱟᱹᱭ ᱛᱟᱵᱚᱱ ᱯᱮ ᱚᱱᱟ ᱯᱷᱳᱞᱰᱟᱨ ᱠᱷᱚᱱᱟᱜ, ᱰᱟᱣᱩᱱᱞᱳᱰ ᱯᱷᱳᱞᱰᱟᱨ ᱠᱷᱚᱱᱟᱜ ᱵᱟᱦᱨᱮ ᱥᱮᱱ ᱚᱰᱚᱠᱚᱜ ᱠᱷᱟᱹᱛᱤᱨ᱾ ᱛᱚ ᱟᱹᱞᱤᱧ ᱵᱟᱦᱨᱮ ᱥᱮᱱ ᱞᱤᱧ ᱚᱰᱚᱠ ᱮᱱᱟ᱾ ᱛᱚ ᱱᱚᱰᱮ ᱢᱤᱫᱴᱟᱝ ᱯᱷᱳᱞᱰᱟᱨ ᱞᱤᱧ ᱵᱮᱱᱟᱣᱟ᱾ ᱱᱚᱰᱮ ᱯᱷᱳᱞᱰᱟᱨ ᱞᱤᱧ ᱵᱮᱱᱟᱣᱟ, ᱚᱱᱟ ᱫᱚ ᱢᱤᱫᱴᱟᱝ ᱡᱟᱦᱟᱱᱟᱜ ᱜᱮᱞᱤᱧ ᱚᱞᱟᱜᱼᱟ᱾ ᱫᱷᱚᱨᱟ ᱡᱚ ᱟᱹᱞᱤᱧ ᱞᱤᱧ ᱚᱞᱟᱜᱼᱟ, ᱢᱤᱫᱴᱟᱝ ᱯᱷᱳᱞᱰᱟᱨ ᱞᱤᱧ ᱵᱮᱱᱟᱣᱟ᱾ ᱯᱞᱟᱥ ᱪᱤᱱᱦᱟᱹ ᱮᱢ ᱟᱠᱟᱫ ᱫᱚ, ᱚᱱᱟ ᱯᱞᱟᱥ ᱪᱤᱱᱦᱟᱹ ᱨᱮ ᱠᱞᱤᱠ ᱠᱮᱜᱼᱟ ᱯᱮ᱾ ᱛᱟᱨ ᱱᱚᱰᱮ ᱢᱤᱫᱴᱟᱝ ᱞᱤᱧ ᱚᱞᱟ, ᱟᱹᱞᱤᱧ ᱫᱚ ᱡᱟᱦᱟᱱᱟᱜ ᱞᱤᱧ ᱚᱞᱟ, ᱢᱩᱨᱢᱩ ᱛᱮᱱᱟᱜ ᱞᱤᱧ ᱚᱞ ᱠᱮᱜᱼᱟ᱾ ᱢᱩᱨᱢᱩ ᱞᱤᱧ ᱚᱞ ᱠᱮᱜᱼᱟ, ᱳᱠᱮ ᱠᱮᱜᱼᱟ ᱞᱤᱧ᱾ ᱛᱚ ᱟᱞᱟᱝ ᱚᱱᱟ ᱢᱩᱨᱢᱩ ᱯᱷᱟᱭᱤᱞ ᱵᱷᱤᱛᱤᱨ ᱨᱮ ᱰᱟᱭᱨᱮᱠᱴ ᱚᱸᱰᱮ ᱫᱮᱠᱷᱟᱣᱮᱫᱼᱟ ᱯᱷᱳᱞᱰᱟᱨ ᱮᱢᱯᱴᱤ᱾ ᱛᱚ ᱱᱚᱰᱮ ᱞᱤᱧ ᱮᱨᱳ ᱰᱟᱣᱩᱱ ᱵᱚᱴᱚᱱ ᱞᱤᱧ ᱠᱞᱤᱠᱟ᱾ ᱮᱨᱳ ᱰᱟᱣᱩᱱ ᱵᱚᱴᱚᱱ ᱞᱤᱧ ᱠᱞᱤᱠ ᱞᱮᱠᱷᱟᱱ ᱱᱚᱰᱮ ᱚᱞᱮᱜᱼᱟᱭ ᱯᱟᱥᱣᱟᱨᱰ ᱨᱤᱠᱣᱟᱭᱟᱨᱰ᱾ ᱛᱚ ᱚᱱᱟ ᱫᱚ ᱦᱟᱸᱜ ᱡᱤᱯ ᱯᱷᱟᱭᱤᱞ ᱫᱚ ᱯᱟᱥᱣᱟᱨᱰ ᱠᱟᱛᱮ ᱢᱮᱱᱟᱜᱼᱟ᱾ ᱛᱚ ᱚᱱᱟ ᱵᱚᱱ ᱟᱱᱡᱤᱯᱟ᱾ ᱟᱱᱡᱤᱯ ᱞᱟᱹᱜᱤᱫ ᱛᱮᱠᱷᱟᱱ ᱫᱚ ᱯᱟᱥᱣᱟᱨᱰ ᱫᱚᱨᱠᱟᱨᱚᱜᱼᱟ᱾ ᱯᱟᱥᱣᱟᱨᱰ ᱪᱮᱫ ᱦᱩᱭᱩᱜ ᱠᱟᱱᱟ? ᱛᱚ ᱱᱚᱰᱮ ᱚᱱᱟ ᱱᱟᱦᱟᱜ ᱯᱟᱥᱣᱟᱨᱰ ᱞᱤᱧ ᱚᱞᱮᱜᱼᱟ, MS ᱱᱚᱨᱮᱱ, ᱡᱚᱛᱚ ᱥᱢᱚᱞ ᱞᱮᱴᱟᱨ᱾ ᱡᱟᱥᱴ ᱞᱤᱧ ᱵᱷᱤᱭᱩ ᱟᱯᱮ ᱠᱟᱱᱟ, MS ᱱᱚᱨᱮᱱ᱾ ᱛᱚ ᱱᱤᱭᱟᱹ ᱦᱩᱭᱩᱜ ᱠᱟᱱᱟ ᱯᱟᱥᱣᱟᱨᱰ᱾ ᱛᱚ ᱱᱤᱛᱚᱜ ᱳᱠᱮ ᱛᱟᱵᱚᱱ ᱯᱮ᱾ ᱳᱠᱮ ᱠᱮᱜᱼᱟ ᱯᱮ, ᱟᱱᱡᱤᱯ ᱮᱱᱟ᱾ ᱱᱤᱛᱚᱜ ᱡᱮ ᱥᱟᱠᱥᱮᱥᱯᱷᱩᱞ ᱮᱱᱟ᱾ ᱛᱚ ᱢᱤᱫᱴᱟᱝ ᱯᱷᱳᱞᱰᱟᱨ ᱚᱴᱳᱢᱮᱴᱤᱠᱞᱤ ᱠᱨᱤᱭᱮᱴᱚᱜᱼᱟ ᱱᱚᱰᱮ, ᱡᱟᱦᱟᱸ ᱢᱩᱨᱢᱩ ᱪᱤᱠᱤ ᱨᱮᱱᱟᱜ, ᱚᱱᱟ ᱯᱷᱳᱞᱰᱟᱨ ᱠᱨᱤᱭᱮᱴ ᱮᱱᱟ᱾ ᱛᱚ ᱱᱤᱛᱚᱜ ᱯᱷᱳᱞᱰᱟᱨ ᱠᱨᱤᱭᱮᱴ ᱮᱱᱟ, ᱚᱱᱟ ᱯᱷᱟᱭᱤᱞ ᱠᱚ ᱚᱱᱟ ᱵᱷᱤᱛᱟᱹᱨ ᱨᱮ ᱢᱮᱱᱟᱜᱼᱟ᱾ ᱛᱚ ᱯᱳᱭᱞᱳ ᱨᱮ ᱱᱚᱣᱟ ᱞᱮᱴᱟᱨ ᱠᱳᱰᱤᱝ ᱡᱟᱦᱟᱸ ᱢᱮᱱᱟᱜᱼᱟ, ᱞᱮᱴᱟᱨ ᱠᱤ, ᱚᱱᱟ ᱚᱠᱟ ᱠᱚᱨᱮ ᱪᱮᱫ ᱞᱮᱠᱟ, ᱚᱠᱟᱨᱮ ᱪᱮᱫ ᱠᱤ ᱢᱮᱱᱟᱜᱼᱟ᱾ ᱛᱟᱨᱯᱚᱨᱮ ᱱᱚᱣᱟ ᱵᱟᱨᱭᱟ ᱯᱷᱚᱱᱴ ᱫᱚ ᱢᱮᱱᱟᱜᱼᱟ, ᱵᱟᱨᱭᱟ ᱯᱷᱚᱱᱴ, ᱢᱤᱫᱴᱟᱝ ᱫᱚ OTF file ᱢᱤᱫᱴᱟᱝ ᱟᱨ TTF file ᱢᱤᱫᱴᱟᱝ᱾ ᱛᱚ ᱱᱚᱣᱟ ᱫᱚ ᱱᱤᱛᱚᱜ ᱰᱟᱭᱨᱮᱠᱴ ᱦᱟᱸᱰᱮ ᱠᱷᱚᱱ ᱯᱮ ᱮᱰ ᱫᱟᱲᱮᱭᱟᱜᱼᱟ, ᱡᱟᱦᱟᱸ ᱚᱠᱟᱨᱮ, ᱦᱟᱱᱟ ᱟᱯᱮ ᱮᱯᱞᱤᱠᱮᱥᱚᱱ ᱨᱮ ᱡᱟᱦᱟᱸ ᱠᱟᱭᱤᱱᱢᱟᱥᱴᱟᱨ ᱦᱩᱭᱮᱱ ᱟᱨ ᱯᱤᱠᱥᱟᱨᱴ ᱦᱩᱭᱮᱱ, ᱯᱤᱠᱥᱮᱞᱟᱵ ᱦᱩᱭᱮᱱ, ᱚᱱᱟ ᱨᱮᱯᱮ ᱮᱰ ᱫᱟᱲᱮᱭᱟᱜᱼᱟ᱾ ᱛᱚ ᱵᱟᱝᱠᱷᱟᱱ ᱚᱱᱟ ᱡᱤᱯ ᱯᱷᱟᱭᱤᱞ ᱫᱚ ᱵᱟᱝ ᱮᱰᱚᱜᱼᱟ, ᱵᱟᱝᱠᱷᱟᱱ ᱯᱮ ᱵᱩᱡᱷᱟᱹᱣ ᱢᱮᱱᱟ ᱡᱮ ᱵᱟᱝ ᱜᱟᱱᱚᱜ ᱠᱟᱱᱟ ᱜᱚᱢᱠᱮ᱾ ᱛᱚ ᱱᱚᱜᱼᱚ ᱱᱚᱣᱟ TTF file ᱜᱮ ᱮᱰᱚᱜ ᱟᱹᱱᱤᱡ ᱦᱟᱸᱰᱮ ᱫᱚ, ᱚᱱᱟ ᱡᱤᱯ ᱯᱷᱟᱭᱤᱞ ᱫᱚ ᱵᱟᱝ ᱚᱞᱚᱜᱼᱟ᱾ ᱢᱩᱪᱟᱹᱫ ᱨᱮ ᱡᱟᱦᱟᱸ ᱚᱞ ᱠᱟᱱᱟ .OTF, .TTF, ᱚᱱᱟᱜᱮ ᱦᱟᱱᱟ ᱯᱤᱠᱥᱟᱨᱴ ᱨᱮᱫᱚ ᱮᱰᱚᱜᱼᱟ᱾ ᱛᱚ ᱚᱱᱟ ᱪᱮᱫ ᱞᱮᱠᱟ ᱵᱚᱱ ᱮᱰᱟ? ᱟᱹᱞᱤᱧ ᱞᱤᱧ ᱱᱤᱛᱚᱜ ᱞᱤᱧ ᱚᱸᱰᱮ ᱞᱤᱧ ᱡᱟᱥᱴ ᱮᱰ ᱠᱟᱛᱮ ᱞᱤᱧ ᱫᱮᱠᱷᱟᱣ ᱟᱯᱮ ᱠᱟᱱᱟ᱾ ᱱᱚᱣᱟ ᱨᱮᱦᱚᱸ ᱯᱤᱠᱥᱟᱨᱴ ᱞᱤᱧ ᱳᱯᱮᱱ ᱠᱮᱜᱼᱟ᱾ ᱯᱤᱠᱥᱟᱨᱴ ᱳᱯᱮᱱ ᱯᱚᱨᱮ ᱢᱤᱫᱴᱟᱝ ᱵᱮᱠᱜᱨᱟᱣᱩᱱᱰ ᱞᱤᱧ ᱤᱫᱤ ᱠᱮᱜᱼᱟ᱾ ᱵᱮᱠᱜᱨᱟᱣᱩᱱᱰ ᱤᱫᱤ ᱠᱟᱛᱮ, ᱢᱚᱱᱮ ᱠᱚᱨᱚ ᱱᱚᱣᱟ ᱢᱤᱫᱴᱟᱝ ᱵᱮᱠᱜᱨᱟᱣᱩᱱᱰ ᱞᱤᱧ ᱤᱫᱤ ᱠᱮᱜᱼᱟ᱾ ᱱᱚᱣᱟ ᱞᱤᱧ ᱤᱫᱤ ᱠᱮᱜᱼᱟ᱾ ᱛᱚ ᱱᱚᱰᱮ ᱡᱟᱦᱟᱱᱟᱜ ᱜᱮᱞᱤᱧ ᱚᱞ ᱠᱮᱜᱼᱟ, ᱢᱤᱫᱴᱟᱝ ᱴᱮᱠᱥᱴ ᱨᱮ ᱪᱟᱞᱟᱣ ᱠᱟᱛᱮ ᱚᱞ ᱠᱮᱜᱼᱟ ᱞᱤᱧ, ᱥᱟᱱᱛᱟᱲ ᱛᱮᱞᱤᱧ ᱚᱞᱟ ᱥᱟᱹᱜᱩᱱ, ᱥᱟᱹᱜᱩᱱ ᱫᱟᱨᱟᱢ, ᱨᱟᱡᱚ ᱫᱟᱨᱟᱢ ᱞᱤᱧ ᱚᱞ ᱠᱮᱜᱼᱟ᱾ ᱥᱟᱹᱜᱩᱱ ᱫᱟᱨᱟᱢ ᱞᱤᱧ ᱚᱞ ᱠᱮᱜᱼᱟ᱾ ᱱᱤᱛᱚᱜ ᱛᱚ ᱱᱚᱝᱠᱟ ᱤᱝᱞᱤᱥ ᱛᱮ ᱚᱞ ᱠᱟᱱᱟ᱾ ᱤᱝᱞᱤᱥ ᱛᱮᱜᱮ ᱚᱞ ᱠᱟᱱ ᱠᱷᱟᱱ ᱫᱚ ᱚᱱᱟ ᱫᱚ ᱦᱟᱸᱜ ᱟᱞᱚᱯᱮ ᱢᱮᱱᱟ ᱡᱮ ᱤᱝᱞᱤᱥ ᱛᱮᱜᱮ ᱚᱞ ᱠᱟᱱᱟ, ᱚᱱᱟ ᱥᱟᱱᱛᱟᱲ ᱦᱚᱪᱚ, ᱚᱱᱟ ᱯᱷᱚᱱᱴ ᱵᱚᱱ ᱪᱮᱧᱡᱽ ᱞᱮᱠᱷᱟᱱ ᱚᱱᱟ ᱦᱩᱭᱩᱜᱼᱟ᱾ ᱛᱚ ᱱᱤᱛᱚᱜ ᱚᱱᱟ ᱮᱨᱳ ᱵᱚᱴᱚᱱ ᱨᱮᱵᱚᱱ ᱠᱞᱤᱠᱟ᱾ ᱮᱨᱳ ᱵᱚᱴᱚᱱ ᱨᱮ ᱠᱞᱤᱠ ᱞᱮᱠᱷᱟᱱ ᱱᱚᱝᱠᱟ ᱦᱤᱡᱩᱜᱼᱟ᱾ ᱛᱚ ᱞᱟᱛᱟᱨ ᱨᱮ ᱚᱞ ᱠᱟᱱᱟ ᱢᱟᱭ ᱯᱷᱚᱱᱴᱥ ᱨᱮ, ᱢᱟᱭ ᱯᱷᱚᱱᱴᱥ ᱨᱮ ᱪᱟᱞᱟᱣ ᱠᱟᱛᱮ ᱱᱚᱰᱮ ᱡᱟᱦᱟᱸ ᱤᱱᱥᱴᱚᱞ ᱠᱚᱜᱼᱟ ᱚᱱᱟᱭ ᱫᱮᱠᱷᱟᱣᱟ᱾ ᱡᱩᱫᱤ ᱵᱟᱭ ᱫᱮᱠᱷᱟᱣᱮᱫ ᱛᱟᱵᱚᱱ ᱜᱮ ᱠᱷᱟᱱ ᱱᱟᱦᱟᱜ ᱪᱮᱛᱟᱱ ᱨᱮ ᱚᱞ ᱠᱟᱱ ᱫᱚ ᱮᱰ ᱯᱷᱚᱱᱴ, ᱮᱰ ᱯᱷᱚᱱᱴ ᱨᱮ ᱠᱞᱤᱠ ᱟᱵᱚᱱ᱾ ᱮᱰ ᱯᱷᱚᱱᱴ ᱨᱮ ᱠᱞᱤᱠ ᱞᱮᱠᱷᱟᱱ ᱟᱨᱦᱚᱸ ᱫᱩᱥᱨᱟ ᱦᱤᱡᱩᱜᱼᱟ, ᱮᱰ ᱨᱮ ᱠᱞᱤᱠ ᱟᱵᱚᱱ᱾ ᱮᱰ ᱨᱮ ᱠᱞᱤᱠ ᱛᱟᱭᱚᱢ ᱢᱤᱫᱴᱟᱝ ᱯᱷᱳᱞᱰᱟᱨ ᱦᱤᱡᱩᱜᱼᱟ᱾ ᱛᱚ ᱚᱱᱟ ᱯᱷᱳᱞᱰᱟᱨ ᱫᱚ ᱟᱯᱮ ᱚᱠᱟ ᱨᱮᱯᱮ ᱮᱠᱥᱴᱨᱟᱠᱴ ᱠᱟᱜᱼᱟ, ᱦᱮᱸ ᱥᱮ? ᱮᱠᱥᱴᱨᱟᱠᱴ ᱠᱟᱜᱼᱟ ᱯᱮ ᱚᱠᱟᱨᱮ, ᱚᱸᱰᱮ ᱪᱟᱞᱟᱜ ᱛᱟᱵᱚᱱ ᱯᱮ᱾ ᱱᱚᱰᱮ ᱟᱹᱞᱤᱧ ᱞᱤᱧ ᱮᱠᱥᱴᱨᱟᱠᱴ ᱠᱟᱜᱼᱟ, ᱦᱩᱭᱩᱜ ᱠᱟᱱᱟ ᱢᱩᱨᱢᱩ ᱨᱮᱞᱤᱧ ᱚᱞ ᱞᱮᱫ ᱛᱟᱦᱮᱸᱫ᱾ ᱢᱩᱨᱢᱩ ᱯᱷᱳᱞᱰᱟᱨ ᱚᱠᱟᱭᱮᱱᱟ? ᱢᱩᱨᱢᱩ ᱱᱚᱰᱮ, ᱢᱩᱨᱢᱩ᱾ ᱟᱪᱪᱷᱟ, ᱢᱩᱨᱢᱩ ᱨᱮ ᱚᱱᱟ ᱵᱷᱤᱛᱤᱨ ᱨᱮ ᱢᱤᱫᱴᱟᱝ ᱯᱷᱳᱞᱰᱟᱨ ᱵᱮᱱᱟᱣ ᱟᱠᱟᱱᱟ, ᱢᱩᱨᱢᱩ ᱪᱤᱠᱤ ᱢᱮᱱᱛᱮ᱾ ᱢᱩᱨᱢᱩ ᱪᱤᱠᱤ ᱨᱮᱞᱤᱧ ᱵᱚᱞᱚᱭᱮᱱᱟ᱾ ᱛᱚ ᱱᱚᱣᱟ ᱵᱷᱤᱛᱤᱨ ᱨᱮ ᱱᱩᱜᱼᱩ ᱱᱩᱠᱤᱱ ᱱᱟᱦᱟᱜ OTF file ᱟᱨ TTF file, ᱩᱱᱠᱤᱱ ᱵᱚᱱ ᱥᱤᱞᱮᱠᱴ ᱠᱤᱱᱟ᱾ ᱚᱛᱟ ᱛᱷᱤᱨ ᱞᱮᱠᱷᱟᱱ ᱥᱤᱞᱮᱠᱴᱚᱜᱼᱟ᱾ ᱩᱱᱠᱤᱱ ᱛᱟᱨᱯᱚᱨᱮ ᱥᱤᱞᱮᱠᱴ ᱠᱮᱫ ᱠᱤᱱ, ᱛᱟᱨᱯᱚᱨᱮ ᱪᱮᱛᱟᱱ ᱨᱮ ᱚᱞ ᱟᱠᱟᱱ ᱫᱚ ᱥᱤᱞᱮᱠᱴ, ᱚᱸᱰᱮ ᱵᱚᱱ ᱠᱞᱤᱠ ᱠᱮᱜᱼᱟ᱾ ᱠᱞᱤᱠ ᱞᱮᱠᱷᱟᱱ ᱫᱚ ᱧᱮᱞ ᱯᱮ ᱪᱮᱛᱟᱱ ᱨᱮ ᱚᱱᱮ ᱵᱟᱨ ᱫᱷᱟᱣ ᱦᱮᱡ ᱮᱱᱟ, ᱢᱤᱫ ᱫᱷᱟᱣ ᱯᱩᱨᱵᱚ ᱨᱮ ᱤᱱᱥᱴᱚᱞ ᱞᱮᱱ ᱛᱟᱦᱮᱸ ᱠᱟᱱᱟ, ᱛᱟᱨᱯᱚᱨᱮ ᱫᱚᱥᱨᱟ ᱟᱨᱦᱚᱸ ᱪᱮᱛᱟᱱ ᱨᱮ ᱦᱮᱡ ᱟᱠᱟᱱᱟ ᱢᱩᱨᱢᱩ ᱪᱤᱠᱤ ᱨᱮᱜᱩᱞᱟᱨ ᱚᱞ ᱮᱱᱟ᱾ ᱛᱚ ᱱᱤᱛᱚᱜ ᱚᱱᱟ ᱠᱟᱹᱢᱤ ᱦᱚᱨᱟ ᱪᱟᱵᱟᱭᱮᱱᱟ, ᱚᱱᱟ ᱪᱮᱛᱟᱱ ᱨᱮ ᱵᱚᱱ ᱠᱞᱤᱠ ᱞᱮᱠᱷᱟᱱ ᱜᱮ ᱚᱴᱳᱢᱮᱴᱤᱠᱞᱤ ᱱᱚᱜᱼᱚᱭ ᱚᱞ ᱮᱱᱟ᱾ ᱵᱟᱨᱟᱢ ᱚᱞ ᱠᱟᱱᱟ, ᱥᱚᱨᱤ, ᱚᱱᱟ ᱠᱟᱹᱴᱤᱡ ᱪᱮᱧᱡᱽ ᱧᱚᱜ ᱦᱩᱭᱩᱜᱼᱟ᱾ ᱥᱢᱚᱞ d ᱞᱤᱧ ᱚᱞ ᱞᱮᱫ ᱛᱟᱦᱮᱸᱫ, ᱟᱯᱮ ᱫᱚ ᱠᱮᱯᱤᱴᱟᱞ D ᱚᱞ ᱯᱮ, ᱮᱱᱠᱷᱟᱱ ᱫᱚ ᱜᱟᱱᱚᱜᱼᱟ᱾ ᱥᱟᱹᱜᱩᱱ ᱫᱟᱨᱟᱢ ᱦᱩᱭᱮᱱᱟ᱾ ᱛᱚ ᱪᱮᱫ ᱞᱮᱠᱟ ᱵᱩᱡᱷᱟᱹᱣ ᱠᱮᱜᱼᱟ, ᱵᱩᱡᱷᱟᱹᱣ ᱠᱮᱜᱼᱟ ᱯᱮ ᱥᱮ ᱵᱟᱝᱟ? ᱱᱤᱱᱟᱹᱜ ᱜᱮ ᱛᱟᱦᱮᱸ ᱠᱟᱱᱟ ᱛᱮᱦᱮᱧᱟᱜ ᱵᱷᱤᱰᱤᱭᱳ᱾ ᱟᱨᱦᱚᱸ ᱡᱩᱫᱤ ᱚᱱᱠᱟ ᱜᱮ ᱰᱟᱣᱩᱴ ᱯᱮ ᱵᱩᱡᱷᱟᱹᱣᱮᱫ ᱠᱷᱟᱱ, ᱟᱹᱞᱤᱧ ᱠᱚᱢᱮᱱᱴ ᱨᱮ ᱚᱞ ᱛᱟᱵᱚᱱ ᱯᱮ, ᱟᱨ ᱵᱟᱝᱠᱷᱟᱱ ᱟᱹᱞᱤᱧ ᱠᱚᱱᱴᱟᱠᱴ ᱱᱚᱢᱵᱚᱨ ᱞᱤᱧ ᱮᱢ ᱠᱟᱜᱼᱟ, ᱚᱸᱰᱮ ᱠᱷᱚᱱ ᱰᱟᱭᱨᱮᱠᱴ ᱯᱮ ᱠᱚᱱᱴᱟᱠᱴ ᱫᱟᱲᱮᱭᱟᱞᱤᱧᱟ, ᱯᱷᱳᱱ ᱦᱚᱸᱯᱮ ᱫᱟᱲᱮᱭᱟᱞᱤᱧᱟ, ᱪᱮᱫ ᱦᱚᱸ ᱚᱥᱩᱵᱤᱫᱷᱟ ᱵᱟᱝᱟ, ᱟᱨ ᱵᱟᱝᱠᱷᱟᱱ ᱦᱳᱣᱟᱴᱥᱮᱯ ᱛᱮ ᱰᱟᱭᱨᱮᱠᱴ ᱯᱮ ᱠᱚᱱᱴᱟᱠᱴ ᱫᱟᱲᱮᱭᱟᱞᱤᱧᱟ᱾ ᱛᱚ ᱛᱮᱦᱮᱧᱟᱜ ᱵᱷᱤᱰᱤᱭᱳ ᱱᱚᱰᱮ ᱜᱮᱞᱤᱧ ᱢᱩᱪᱟᱹᱫᱮᱜᱼᱟ, ᱢᱟ ᱮᱱᱠᱷᱟᱱ ᱡᱚᱦᱟᱨ ᱜᱮ᱾